ᱠᱟᱨᱟᱢ ᱵᱤᱱᱛᱤ 20 ᱦᱟᱹᱴᱤᱧ ᱵᱚᱱ ᱟᱸᱡᱚᱢ ᱛᱚᱨᱟ ᱞᱮᱜᱮ᱾ ᱫᱚᱥᱟᱨ ᱦᱤᱞᱳᱜ ᱡᱟᱹᱯᱤᱫ ᱠᱷᱚᱱ ᱠᱤᱱ ᱮᱵᱷᱮᱱᱮᱱ ᱠᱷᱟᱱ ᱜᱮ ᱩᱱᱠᱤᱱ ᱢᱟ ᱟᱹᱰᱤ ᱟᱸᱴ ᱞᱟᱡᱟᱣ ᱟᱫᱚ ᱠᱤᱱ ᱟᱴᱠᱟᱨ ᱠᱮᱫᱟ᱾ ᱪᱮᱫᱟᱜ ᱥᱮ ᱛᱤᱥ ᱦᱚᱸ ᱡᱚᱲᱟᱣ ᱵᱷᱤᱲᱟᱹᱣ ᱟᱲᱫᱟᱝ ᱩᱲᱫᱩᱝ ᱩᱱᱠᱤᱱ ᱫᱚ ᱵᱟᱝ ᱠᱤᱱ ᱜᱤᱛᱤᱡ ᱟᱠᱟᱱᱟ᱾ ᱚᱱᱟ ᱞᱟᱡᱟᱣ ᱛᱮᱜᱮ ᱩᱱᱠᱤᱱ ᱫᱚ ᱟᱫᱚ ᱚᱲᱟᱜ ᱵᱷᱤᱛᱨᱤ ᱨᱮᱜᱮ ᱠᱤᱱ ᱠᱩᱴᱵᱩᱨ ᱟᱠᱟᱱᱟ᱾ ᱞᱤᱴᱟᱹ ᱜᱚᱸᱥᱟᱭ ᱢᱟ ᱡᱟᱣᱜᱮ ᱮᱱᱛᱮᱫ ᱟᱸᱜᱟ ᱢᱟᱨᱥᱟᱞᱚᱜ ᱥᱟᱶ ᱥᱟᱶ ᱛᱮᱜᱮ ᱟᱹᱠᱤᱱ ᱴᱷᱮᱱ ᱫᱚᱭ ᱦᱮᱡ ᱥᱮᱴᱮᱨ ᱜᱚᱫᱚᱜᱼᱟ᱾ ᱯᱤᱞᱪᱩ ᱛᱟᱹᱠᱤᱱ ᱦᱚᱸ ᱩᱱᱤ ᱫᱚ ᱛᱤᱨᱮᱭ ᱦᱤᱡᱩᱜ ᱛᱤᱨᱮ ᱵᱟᱝ ᱠᱚᱭᱚᱜ ᱫᱟᱨᱟᱢ ᱠᱟᱭᱟ ᱠᱤᱱ᱾ ᱤᱱᱟᱹ ᱦᱤᱞᱳᱜ ᱦᱚᱸ ᱟᱫᱚ ᱡᱟᱣ ᱞᱮᱠᱟᱜᱮ ᱩᱱᱤ ᱞᱤᱴᱟᱹ ᱜᱚᱸᱥᱟᱭ ᱫᱚ ᱟᱸᱜᱟ ᱢᱟᱨᱥᱟᱞᱚᱜ ᱥᱟᱶ ᱥᱟᱶ ᱛᱮᱜᱮᱭ ᱥᱮᱴᱮᱨ ᱜᱚᱫ ᱮᱱᱟ᱾ ᱢᱮᱱᱠᱷᱟᱱ ᱚᱲᱟᱜ ᱯᱷᱮᱰ ᱦᱟᱹᱵᱤᱡ ᱮ ᱥᱮᱴᱮᱨᱮᱱ ᱨᱮᱦᱚᱸ ᱮᱱ ᱦᱤᱞᱳᱜ ᱫᱚ ᱯᱤᱞᱪᱩ ᱛᱟᱹᱠᱤᱱ ᱢᱟ ᱚᱲᱟᱜ ᱵᱷᱤᱛᱨᱤ ᱠᱷᱚᱱ ᱜᱮ ᱵᱟᱝ ᱠᱤᱱ ᱩᱰᱩᱠ ᱦᱮᱡ ᱞᱮᱱᱟ᱾ ᱞᱤᱴᱟᱹ ᱦᱚᱸ ᱮᱱᱠᱷᱟᱱ ᱱᱟᱥᱮᱱᱟᱜ ᱫᱚ ᱦᱟᱦᱟᱲᱟᱜ ᱧᱚᱜ ᱮᱱ ᱜᱮᱭᱟᱭ᱾ ᱚᱱᱟᱛᱮ ᱩᱱᱤ ᱫᱚ ᱥᱮᱴᱮᱨ ᱠᱟᱛᱮᱫ ᱜᱮ ᱚᱲᱟᱜ ᱥᱩᱨ ᱚᱱᱟ ᱪᱷᱟᱴᱠᱟ ᱴᱷᱮᱱ ᱛᱤᱸᱜᱩ ᱠᱟᱛᱮᱫ ᱟᱫᱚ ᱦᱚᱦᱚᱭ ᱪᱷᱩᱴᱟᱹᱣ ᱮᱱᱟ, "ᱮᱭᱟ ᱮ ᱜᱚᱲᱚᱢ ᱠᱤᱱ, ᱚᱠᱟᱭᱮᱱᱟ ᱵᱮᱱ? ᱛᱮᱦᱮᱧ ᱫᱚ ᱟᱹᱣᱨᱤ ᱵᱮᱱ ᱮᱵᱷᱮᱱᱚᱜᱼᱟ ᱥᱮ ᱪᱮᱛᱟ?" ᱞᱤᱴᱟᱹ ᱜᱚᱸᱥᱟᱭᱟᱜ ᱚᱱᱟ ᱦᱚᱦᱚ ᱟᱲᱟᱝ ᱟᱸᱡᱚᱢ ᱧᱟᱢ ᱠᱟᱛᱮᱫ ᱯᱤᱞᱪᱩ ᱛᱟᱹᱠᱤᱱ ᱫᱚ ᱚᱲᱟᱜ ᱵᱷᱤᱛᱨᱤ ᱠᱷᱚᱱ ᱜᱮ ᱛᱮᱞᱟ ᱨᱩᱣᱟᱹᱲ ᱠᱮᱫᱟ ᱠᱤᱱ, "ᱜᱚᱲᱚᱢ ᱵᱟ, ᱛᱮᱦᱮᱧ ᱫᱚ ᱟᱹᱰᱤ ᱟᱸᱴ ᱞᱟᱡᱟᱣ ᱞᱤᱧ ᱟᱴᱠᱟᱨ ᱮᱫᱟ᱾ ᱪᱮᱫᱟᱜ ᱥᱮ ᱪᱟᱞᱟᱣᱮᱱ ᱧᱤᱫᱟᱹ ᱟᱹᱞᱤᱧ ᱫᱚ ᱟᱹᱰᱤ ᱵᱟᱹᱲᱤᱡ ᱞᱤᱧ ᱠᱟᱹᱭ ᱜᱚᱫ ᱟᱠᱟᱫᱟ᱾" ᱩᱱᱠᱤᱱᱟᱜ ᱚᱱᱟ ᱠᱟᱛᱷᱟᱭ ᱟᱸᱡᱚᱢ ᱠᱮᱫ ᱠᱷᱟᱱ ᱜᱮ ᱞᱤᱴᱟᱹ ᱢᱟ ᱢᱚᱱᱮ ᱢᱚᱱᱮᱛᱮ ᱟᱹᱰᱤ ᱨᱟᱹᱥᱠᱟᱹᱭ ᱟᱴᱠᱟᱨ ᱠᱮᱫᱟ᱾ ᱩᱱᱨᱮ ᱩᱱᱤ ᱫᱚ ᱟᱨᱦᱚᱸ ᱩᱱᱠᱤᱱ ᱯᱤᱞᱪᱩ ᱛᱟᱹᱠᱤᱱᱮ ᱢᱮᱛᱟᱫ ᱠᱤᱱᱟᱹ, "ᱜᱚᱲᱚᱢ ᱠᱚᱲᱟ, ᱜᱚᱲᱚᱢ ᱠᱩᱲᱤ, ᱚᱠᱟ ᱦᱩᱭᱩᱜ ᱛᱮᱱᱟᱜ ᱚᱱᱟ ᱫᱚ ᱦᱩᱭ ᱜᱚᱫ ᱟᱠᱟᱱᱟ᱾ ᱟᱫᱚ ᱵᱮᱱ ᱪᱤᱠᱟᱹ ᱠᱟᱜᱼᱟ? ᱡᱟᱦᱟᱸ ᱠᱟᱱ ᱜᱮ, ᱮᱱᱠᱷᱟᱱ ᱟᱵᱮᱱᱟᱜ ᱞᱟᱡᱟᱣ ᱫᱟᱯᱟᱞ ᱞᱟᱹᱜᱤᱫ ᱛᱮᱫᱚᱧ ᱨᱤᱠᱟᱹᱭᱮᱫᱟ᱾" ᱟᱫᱚ ᱚᱱᱟ ᱠᱟᱛᱮᱫ ᱩᱱᱤ ᱫᱚ ᱩᱱ ᱞᱮᱠᱟᱛᱮ ᱪᱟᱨᱮᱡ ᱛᱮ ᱯᱟᱹᱴᱤ ᱠᱟᱛᱮᱫ ᱥᱟᱠᱟᱢ ᱨᱮᱱᱟᱜ ᱥᱟᱨᱛᱟᱞ ᱮ ᱵᱮᱱᱟᱣᱟᱫ ᱠᱤᱱ ᱛᱮ ᱞᱟᱡᱟᱣ ᱫᱚᱭ ᱫᱟᱯᱟᱞ ᱦᱚᱪᱚ ᱠᱮᱫ ᱠᱤᱱᱟ᱾ ᱤᱱᱟᱹ ᱛᱟᱭᱚᱢ ᱩᱱᱠᱤᱱᱟᱜ ᱥᱤᱨᱯᱩᱡ ᱟᱨ ᱯᱩᱛᱞᱩᱡ ᱵᱟᱸᱫᱮ ᱦᱚᱪᱚ ᱠᱤᱱ ᱞᱟᱹᱜᱤᱫ ᱛᱮ ᱩᱱᱤ ᱫᱚ ᱴᱷᱟᱹᱠᱨᱟᱹᱱ ᱴᱷᱮᱱ ᱠᱷᱚᱱ ᱠᱤᱪᱨᱤᱡ ᱟᱫᱚᱭ ᱠᱚᱭ ᱟᱹᱜᱩᱣᱟᱫ ᱠᱤᱱᱟ᱾ ᱵᱟᱰᱟᱭ ᱛᱩᱞᱩᱡ ᱦᱚᱸ ᱞᱤᱴᱟᱹ ᱜᱚᱸᱥᱟᱭ ᱫᱚ ᱢᱟᱹᱱᱢᱤᱭᱟᱜ ᱵᱟᱹᱰ ᱵᱚᱨᱠᱮᱛ ᱠᱷᱟᱹᱛᱤᱨ ᱵᱚᱭᱦᱟ ᱠᱤᱱᱮ ᱵᱟᱯᱞᱟ ᱠᱮᱫ ᱠᱤᱱ ᱠᱷᱟᱱ ᱩᱱᱨᱮ ᱩᱱᱤ ᱫᱚ ᱟᱹᱰᱤ ᱢᱟᱨᱟᱝ ᱯᱟᱯ ᱮ ᱦᱟᱹᱨ ᱠᱮᱫᱟ᱾ ᱪᱟᱸᱫᱚ ᱵᱚᱸᱜᱟ ᱦᱚᱸ ᱚᱱᱟ ᱧᱮᱞ ᱠᱟᱛᱮᱫ ᱟᱹᱰᱤ ᱛᱮᱫ ᱜᱮ ᱩᱱᱨᱮ ᱟᱫᱚᱭ ᱮᱫᱽᱨᱮᱭᱮᱱᱟ᱾ ᱩᱱᱤᱭ ᱧᱮᱞ ᱠᱮᱫᱟ, ᱱᱚᱝᱠᱟ ᱛᱮᱢᱟ ᱦᱟᱯᱮᱱ ᱫᱤᱱ ᱨᱮ ᱚᱠᱟ ᱵᱟᱹᱡᱽ ᱵᱤᱪᱟᱹᱨ ᱜᱮ ᱵᱟᱝ ᱛᱟᱦᱮᱱᱟ᱾ ᱚᱠᱟ ᱵᱩᱜᱤ ᱟᱨ ᱚᱠᱟ ᱵᱟᱹᱲᱤᱡ ᱠᱟᱹᱢᱤ ᱠᱟᱱᱟ, ᱚᱱᱟ ᱜᱮ ᱚᱠᱚᱭ ᱦᱚᱸ ᱵᱟᱝ ᱠᱚ ᱴᱷᱟᱹᱣᱠᱟᱹ ᱫᱟᱲᱮᱭᱟᱜᱼᱟ᱾ ᱦᱟᱯᱮᱱ ᱫᱤᱱ ᱨᱮᱱ ᱦᱚᱲ ᱠᱚᱠᱚ ᱫᱤᱥᱟᱹ ᱧᱟᱢ ᱫᱟᱲᱮᱭᱟᱜ ᱢᱟ, ᱚᱠᱚᱭ ᱯᱟᱯ ᱮ ᱠᱟᱹᱢᱤᱭᱟ, ᱩᱱᱤ ᱜᱮ ᱚᱱᱟ ᱨᱮᱱᱟᱜ ᱦᱟᱢᱟᱞ ᱫᱚ ᱯᱚᱦᱟᱣ ᱦᱩᱭᱩᱜ ᱛᱟᱭ ᱢᱟ ᱵᱟᱲᱮ᱾ ᱚᱱᱟᱛᱮ ᱪᱟᱸᱫᱚ ᱵᱚᱸᱜᱟ ᱚᱱᱟ ᱯᱟᱯ ᱠᱟᱹᱢᱤ ᱨᱮᱱᱟᱜ ᱠᱩᱲᱟᱹᱭ ᱦᱚᱸ ᱟᱫᱚᱭ ᱥᱚᱝ ᱜᱚᱫ ᱠᱟᱜᱼᱟ᱾ ᱟᱨ ᱚᱱᱟ ᱯᱟᱯ ᱫᱚ ᱱᱩᱱᱟᱹᱜ ᱜᱮ ᱦᱟᱢᱟᱞ ᱛᱟᱦᱮᱸ ᱠᱟᱱᱟ, ᱡᱟᱦᱟᱸ ᱠᱷᱟᱹᱛᱤᱨ ᱦᱟᱞᱮ ᱥᱤᱨᱡᱚᱱ ᱫᱷᱟᱹᱨᱛᱤ ᱯᱩᱨᱤ ᱫᱚ ᱟᱨᱦᱚᱸ ᱢᱟᱞᱚᱴᱚᱜ ᱦᱚᱨ ᱨᱮ ᱢᱚᱦᱰᱟᱭᱮᱱᱟ᱾